ᱡᱚᱦᱟᱨ ᱜᱮ᱾ ᱦᱮᱸ, ᱡᱚᱦᱟᱨ ᱜᱮ᱾ ᱵᱩᱡᱽ ᱫᱟᱵᱮᱱ᱾ ᱠᱤᱱᱛᱩ ᱨᱚᱵᱤᱱ ᱦᱮᱢᱵᱨᱚᱢ ᱡᱟᱦᱟᱸ ᱟᱡ ᱮ ᱞᱟᱹᱭ ᱦᱚᱪᱚᱭᱮᱫᱟ, ᱟᱹᱞᱤᱧᱟᱜ ᱡᱟᱦᱟᱸ ᱠᱟᱛᱷᱟ ᱞᱤᱧ ᱞᱟᱹᱭ ᱦᱚᱪᱚᱭᱮᱫᱟ, ᱚᱱᱟ ᱠᱟᱛᱷᱟ ᱵᱟᱭ ᱪᱟᱞᱟᱣ ᱦᱚᱪᱚ ᱟᱠᱟᱫᱼᱟ᱾ ᱚᱱᱟ ᱦᱚᱛᱮᱡ ᱛᱮᱫᱚ ᱚᱱᱛᱮ ᱫᱚ ᱛᱷᱩᱠᱩᱢ ᱟᱠᱟᱱᱟ ᱜᱟᱞᱢᱟᱨᱟᱣ ᱫᱚ᱾ ᱦᱮᱸ, ᱛᱚ ᱪᱮᱫ ᱱᱤᱭᱮ ᱜᱟᱞᱢᱟᱨᱟᱣ ᱛᱟᱦᱮᱸ ᱠᱟᱱᱟ ᱯᱳᱭᱞᱳ? ᱯᱳᱭᱞᱳ ᱫᱚ ᱜᱟᱞᱢᱟᱨᱟᱣ ᱛᱟᱦᱮᱸ ᱠᱟᱱᱟ ᱡᱮ ᱵᱚᱸᱜᱟ ᱵᱩᱨᱩ ᱞᱟᱹᱭᱛᱮ᱾ ᱰᱟᱹᱱ ᱰᱟᱹᱯᱟᱹᱱ ᱵᱚᱸᱜᱟ ᱵᱩᱨᱩ ᱞᱟᱹᱭᱛᱮ᱾ ᱚᱱᱟ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱚᱱᱠᱟ ᱞᱮᱠᱟ? ᱢᱮᱱᱟᱜ ᱠᱚᱣᱟ ᱥᱮ ᱵᱟᱹᱱᱩᱜ ᱠᱚᱣᱟ, ᱟᱹᱞᱤᱧ ᱞᱤᱧ ᱞᱟᱹᱭ ᱦᱚᱪᱚᱭ ᱞᱮᱫᱼᱟ ᱡᱮ ᱵᱚᱸᱜᱟ ᱵᱩᱨᱩ ᱫᱚ ᱢᱮᱱᱟᱜ ᱠᱚᱣᱟ᱾ ᱦᱮᱸ᱾ ᱟᱨ ᱟᱡ ᱫᱚᱭ ᱢᱮᱱᱫᱟ ᱡᱮ ᱵᱚᱸᱜᱟ ᱵᱩᱨᱩ ᱰᱟᱹᱱ ᱰᱟᱹᱯᱟᱹᱱ ᱵᱟᱹᱱᱩᱜ ᱟᱠᱟᱫ ᱠᱚᱣᱟ᱾ ᱟᱫᱚ ᱚᱱᱟᱜᱮ ᱟᱹᱞᱤᱧ ᱫᱚ ᱢᱮᱱ ᱨᱮᱱᱟᱜ ᱩᱫᱽᱫᱮᱥᱥᱚ ᱛᱟᱦᱮᱸ ᱠᱟᱱ ᱛᱟᱹᱞᱤᱧᱟ ᱡᱮ ᱟᱢ ᱡᱟᱦᱟᱸ ᱡᱟᱭᱜᱟ ᱠᱚᱨᱮ ᱟᱢᱮᱢ ᱞᱟᱹᱭᱫᱟ ᱵᱟᱹᱱᱩᱜ ᱠᱚᱣᱟ, ᱟᱢᱟᱝ ᱡᱟᱦᱟᱸ ᱩᱱᱟᱹᱜ ᱫᱤᱱ ᱠᱷᱚᱱ ᱮᱢ ᱠᱟᱹᱢᱤ ᱟᱠᱟᱫ ᱫᱚ, ᱟᱢ ᱫᱤᱥᱚᱢ ᱨᱮᱢ ᱯᱟᱸᱡᱟᱭᱮᱫ ᱠᱚᱣᱟ ᱵᱚᱸᱜᱟ ᱵᱩᱨᱩ᱾ ᱟᱫᱚ ᱟᱹᱞᱤᱧᱟᱜ ᱢᱮᱱ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱢ ᱡᱟᱦᱟᱸ ᱡᱟᱭᱜᱟ ᱨᱮᱢ ᱞᱟᱹᱭ ᱦᱚᱪᱚᱭᱮᱫᱟ ᱡᱮ ᱱᱚᱰᱮ ᱠᱚ, ᱮᱨᱯᱚᱨᱮ ᱚᱱᱟ ᱟᱛᱳ ᱨᱮᱱ ᱦᱚᱲ ᱫᱚ ᱠᱚ ᱞᱟᱹᱭ ᱦᱚᱪᱚ ᱟᱠᱟᱫᱼᱟ ᱡᱮ ᱦᱮᱸ, ᱱᱩᱠᱩ ᱫᱚᱠᱚ ᱰᱟᱹᱱ ᱠᱟᱱᱟ ᱥᱮ ᱵᱚᱸᱜᱟ ᱢᱮᱱᱟᱜ ᱠᱚᱛᱟ ᱠᱚᱣᱟ, ᱠᱤᱱᱛᱩ ᱚᱱᱟ ᱡᱟᱭᱜᱟ ᱨᱮ ᱟᱢᱮᱢ ᱤᱭᱟᱹ ᱦᱚᱪᱚ, ᱚᱸᱰᱮᱢ ᱟᱢ ᱥᱩᱨᱟᱹᱦᱟᱢ ᱮᱢ ᱟᱠᱟᱫ ᱠᱚᱣᱟ, ᱚᱱᱟ ᱡᱟᱭᱜᱟ ᱠᱷᱚᱱ ᱟᱢᱮᱢ ᱩᱱᱠᱩ ᱦᱚᱲᱮᱢ ᱵᱟᱧᱪᱟᱣ ᱟᱠᱟᱫ ᱠᱚᱣᱟ, ᱚᱱᱟ ᱞᱟᱹᱭ ᱛᱮ ᱤᱧᱤᱧ ᱥᱟᱨᱦᱟᱣ ᱢᱮᱭᱟ᱾ ᱮᱨᱯᱚᱨᱮ ᱵᱟᱧᱪᱟᱣ ᱟᱠᱟᱫ ᱠᱚ, ᱮᱨᱯᱚᱨᱮ ᱛᱤᱱᱟᱹᱜ ᱥᱚᱴᱷᱤᱠᱟ ᱚᱱᱟ, ᱚᱱᱮ ᱚᱱᱟ ᱡᱟᱪᱟᱭ ᱞᱟᱹᱜᱤᱫ ᱛᱮ ᱤᱧ ᱫᱚ ᱩᱱᱤ ᱥᱟᱞᱟᱜ ᱫᱚ ᱜᱟᱞᱢᱟᱨᱟᱣ ᱨᱮᱱᱟᱜ ᱩᱫᱽᱫᱮᱥᱥᱚ ᱛᱟᱦᱮᱸ ᱠᱟᱱ ᱛᱤᱧᱟᱹ, ᱡᱮ ᱚᱱᱟ ᱵᱟᱱᱟ ᱦᱚᱲ ᱛᱮ ᱛᱟᱦᱚᱞᱮ ᱡᱟᱪᱟᱭ ᱠᱟᱛᱮ ᱞᱟᱝ ᱧᱮᱞᱟ, ᱚᱸᱰᱮ ᱥᱤᱥᱤ ᱠᱮᱢᱮᱨᱟ ᱯᱷᱩᱴᱮᱡᱽ, ᱱᱟᱭᱤᱴ ᱨᱮᱱᱟᱜ ᱥᱤᱥᱤ ᱠᱮᱢᱮᱨᱟ ᱯᱷᱩᱴᱮᱡᱽ ᱧᱮᱞ ᱠᱟᱛᱮ ᱡᱮ ᱦᱮᱸ, ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ᱾ ᱮᱢᱱᱤ ᱛᱮ ᱢᱮᱫ ᱛᱮᱢᱟ ᱵᱟᱵᱚᱱ ᱩᱫᱩᱜ ᱫᱟᱲᱮᱭᱟᱠᱚ ᱠᱟᱱ᱾ ᱠᱤᱱᱛᱩ ᱱᱟᱭᱤᱴ ᱨᱮᱱᱟᱜ ᱥᱤᱥᱤ ᱠᱮᱢᱮᱨᱟ ᱯᱷᱩᱴᱮᱡᱽ ᱠᱟᱛᱮ ᱵᱚᱱ ᱧᱮᱞ ᱠᱚᱣᱟ ᱡᱮ ᱦᱮᱸ, ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ᱾ ᱚᱠᱟᱨᱮ? ᱠᱤᱱᱛᱩ ᱚᱱᱟ ᱠᱟᱛᱷᱟ, ᱚᱱᱮ ᱡᱟᱦᱟᱸ ᱡᱟᱭᱜᱟ ᱨᱮ ᱟᱡ ᱮ ᱤᱭᱟᱹᱣ ᱟᱠᱟᱫ ᱫᱚ, ᱦᱮᱸ᱾ ᱡᱟᱦᱟᱸ ᱡᱟᱭᱜᱟ ᱨᱮ ᱟᱡ ᱮ ᱫᱤᱥᱚᱢ ᱨᱮᱱ ᱦᱚᱲ ᱴᱷᱮᱱ ᱮ ᱯᱨᱚᱪᱟᱨ ᱠᱟᱛᱮ ᱞᱟᱹᱭ ᱟᱠᱟᱫ ᱫᱚ ᱡᱮ ᱱᱚᱣᱟ ᱡᱟᱭᱜᱟ ᱨᱮ ᱵᱟᱹᱱᱩᱜ ᱟᱠᱟᱫ ᱠᱚᱣᱟ, ᱛᱟᱦᱚᱞᱮ ᱚᱸᱰᱮ ᱠᱷᱚᱡ ᱜᱮ ᱟᱹᱞᱤᱧᱟᱜ ᱩᱫᱽᱫᱮᱥᱥᱚ ᱫᱚ ᱱᱚᱸᱰᱮ ᱠᱷᱚᱡ ᱜᱮ ᱩᱯᱟᱨᱥᱮᱱ ᱨᱮᱱᱟᱜ ᱠᱟᱛᱷᱟ ᱛᱟᱹᱞᱤᱧ ᱫᱚ ᱛᱟᱦᱮᱸ ᱠᱟᱱᱟ᱾ ᱮᱨᱯᱚᱨᱮ ᱟᱛᱳ ᱥᱮᱫ, ᱟᱹᱞᱤᱧᱟᱜ ᱟᱛᱳ ᱥᱮᱫ ᱮ ᱞᱟᱹᱭ ᱦᱚᱪᱚᱭᱮᱫᱟ, ᱛᱚ ᱯᱚᱨᱮᱛᱮ ᱟᱹᱞᱤᱧᱟᱜ ᱟᱛᱳ ᱥᱮᱫ ᱫᱚ ᱦᱤᱡᱩᱜᱼᱟ᱾ ᱚᱸᱰᱮ ᱜᱮ ᱯᱳᱭᱞᱳ ᱵᱷᱤᱛ ᱫᱚ ᱚᱱᱮ ᱚᱱᱟ ᱡᱟᱭᱜᱟ ᱠᱷᱚᱡ ᱜᱮ ᱟᱨᱟᱢᱵᱷᱚᱜᱼᱟ᱾ ᱢᱟᱱᱮ ᱚᱸᱰᱮᱱᱟᱝ ᱞᱟᱦᱟᱛᱮ ᱧᱮᱞ ᱦᱩᱭᱩᱜ, ᱚᱸᱰᱮᱱᱟᱝ ᱞᱟᱦᱟᱛᱮ ᱧᱮᱞ ᱦᱩᱭᱩᱜᱼᱟ, ᱧᱮᱞ ᱠᱟᱛᱮ ᱛᱟᱦᱚᱞᱮ ᱤᱧᱟᱹᱝ ᱟᱛᱳ ᱥᱮᱫ ᱦᱚᱸ ᱚᱸᱰᱮᱱᱟᱜ ᱪᱮᱫ ᱯᱷᱚᱭᱥᱟᱞᱟᱜ ᱠᱟᱱᱟ, ᱛᱚᱵᱮ ᱤᱧᱟᱹᱝ ᱟᱛᱳ ᱥᱮᱫ ᱦᱚᱸᱧ ᱦᱤᱡᱩᱜᱼᱟ᱾ ᱛᱟᱨ ᱟᱜᱮ ᱫᱚ ᱤᱧᱟᱹᱝ ᱟᱛᱳ ᱥᱮᱫ ᱫᱚ ᱤᱧ ᱫᱚ ᱵᱟᱹᱧ ᱦᱤᱡᱩᱜᱼᱟ᱾ ᱚᱱᱟ ᱤᱧᱟᱹᱝ ᱜᱟᱞᱢᱟᱨᱟᱣ ᱨᱮᱱᱟᱜ ᱢᱚᱠᱥᱚᱫ ᱫᱚ ᱛᱟᱦᱮᱸ ᱠᱟᱱ ᱛᱤᱧᱟᱹ᱾ ᱟᱫᱚ ᱨᱚᱵᱤᱱ ᱦᱮᱢᱵᱨᱚᱢ ᱫᱚᱭ ᱞᱟᱹᱭᱫᱟ, "ᱵᱟᱝ, ᱟᱢᱟᱝ ᱟᱛᱳ ᱨᱮ ᱞᱟᱦᱟᱛᱤᱧ ᱵᱟᱹᱭᱥᱟᱹᱣᱟ", ᱠᱤᱱᱛᱩ ᱚᱸᱰᱮ ᱫᱚ ᱤᱧ ᱫᱚ ᱨᱟᱹᱡᱤ ᱵᱟᱹᱱᱩᱧ ᱟᱠᱟᱫᱤᱧᱟ᱾ ᱚᱸᱰᱮ ᱫᱚ ᱟᱹᱞᱤᱧ ᱫᱚ ᱨᱟᱹᱡᱤ ᱵᱟᱹᱱᱩᱜ ᱟᱠᱟᱫ ᱞᱤᱧᱟᱹ᱾ ᱛᱟᱦᱚᱞᱮ ᱚᱱᱟ ᱡᱚᱠᱷᱚᱱ ᱟᱡ ᱚᱸᱰᱮ ᱫᱚᱭ ᱱᱟᱠᱚᱪᱚᱜ ᱠᱟᱱᱟ, ᱚᱠᱟᱨᱮ ᱢᱮᱱᱫᱟ ᱮᱜᱽᱨᱤᱢᱮᱱᱴ ᱢᱮ, ᱩᱢᱩᱠ ᱢᱮ, ᱛᱩᱥᱩᱠ ᱢᱮ, ᱛᱚᱵᱮ ᱦᱮᱸ, ᱮᱜᱽᱨᱤᱢᱮᱱᱴ ᱫᱚ ᱱᱚᱣᱟ ᱠᱟᱛᱮ ᱤᱧ ᱢᱮᱱᱫᱟᱹᱧ, ᱦᱮᱸ, ᱮᱜᱽᱨᱤᱢᱮᱱᱴ, ᱠᱤᱱᱛᱩ ᱚᱱᱟ ᱡᱟᱭᱜᱟ ᱨᱮ ᱞᱟᱹᱜᱤᱫ ᱤᱧ ᱮᱜᱽᱨᱤᱢᱮᱱᱴᱟ᱾ ᱟᱢ ᱤᱧᱮᱢ ᱮᱜᱽᱨᱤᱢᱮᱱᱴ ᱦᱚᱪᱚᱧᱟ, ᱛᱟᱭᱱᱚᱢ ᱛᱮ ᱮᱜᱽᱨᱤᱢᱮᱱᱴ ᱠᱟᱛᱮ ᱟᱢ ᱪᱮᱫ ᱜᱮᱨᱮᱱᱴᱤ ᱢᱮᱱᱟᱜᱼᱟ ᱡᱮ ᱤᱧᱟᱹᱝ ᱡᱟᱭᱜᱟ ᱨᱮ ᱟᱢᱮᱢ ᱞᱟᱦᱟᱛᱮᱢ ᱵᱟᱹᱭᱥᱟᱹᱣᱟ? ᱚᱱᱟ ᱟᱢ ᱜᱮᱨᱮᱱᱴᱤᱢ ᱮᱢ ᱮᱫᱟ ᱡᱮ ᱦᱮᱸ, ᱩᱱᱠᱩ ᱡᱟᱦᱟᱸ ᱠᱚᱧ ᱥᱩᱥᱟᱹᱨ ᱟᱠᱟᱫᱟ, ᱡᱟᱦᱟᱸ ᱡᱟᱭᱜᱟᱧ ᱥᱩᱥᱟᱹᱨ ᱟᱠᱟᱫᱟ, ᱚᱸᱰᱮᱢ ᱵᱟᱹᱭᱥᱟᱹᱣᱟ, ᱚᱱᱟ ᱞᱟᱹᱜᱤᱫ ᱛᱮᱫᱚ ᱤᱧ ᱫᱚ ᱮᱜᱽᱨᱤᱢᱮᱱᱴ ᱞᱟᱹᱜᱤᱫ ᱢᱤᱱᱟᱹᱧ ᱟᱠᱟᱫᱤᱧᱟᱹ᱾ ᱠᱤᱱᱛᱩ ᱟᱢ ᱡᱩᱫᱤᱢ ᱢᱮᱱᱟ ᱡᱮ ᱟᱢᱟᱝ ᱟᱛᱳ ᱨᱮ ᱞᱟᱦᱟᱛᱤᱧ ᱵᱟᱹᱭᱥᱟᱹᱣᱟ, ᱚᱸᱰᱮ ᱫᱚ ᱟᱱᱚᱱᱫᱚ ᱫᱚ ᱵᱟᱹᱱᱩᱜᱼᱟ᱾ ᱚᱸᱰᱮ ᱡᱟᱦᱟᱸ ᱯᱳᱭᱞᱳ ᱵᱷᱤᱛ ᱠᱟᱱᱟ, ᱯᱳᱭᱞᱳ ᱵᱷᱤᱛ ᱠᱷᱚᱡ ᱞᱟᱝ ᱚᱸᱰᱮ ᱞᱟᱝ ᱥᱩᱥᱟᱹᱨ ᱞᱟᱝ ᱟᱨᱚᱢᱵᱚᱭᱟ᱾ ᱤᱧᱟᱹᱝ ᱜᱟᱞᱢᱟᱨᱟᱣ ᱨᱮᱱᱟᱜ ᱢᱚᱠᱥᱚᱫ ᱫᱚ ᱱᱚᱣᱟ ᱛᱟᱦᱮᱸ ᱠᱟᱱᱟ᱾ ᱠᱤᱱᱛᱩ ᱨᱚᱵᱤᱱ ᱦᱮᱢᱵᱨᱚᱢ ᱚᱱᱟ ᱡᱟᱭᱜᱟ ᱫᱚ ᱵᱟᱭ ᱤᱭᱟᱹ ᱠᱟᱱᱟ᱾ ᱚᱱᱟ ᱦᱚᱛᱮᱡ ᱛᱮ ᱚᱱᱟ ᱜᱟᱞᱢᱟᱨᱟᱣ ᱫᱚ ᱛᱷᱩᱠᱩᱢ ᱞᱮᱠᱟ ᱜᱮ ᱛᱷᱩᱠᱩᱢ ᱟᱠᱟᱱᱟ, ᱚᱱᱟ ᱜᱟᱞᱢᱟᱨᱟᱣ ᱛᱮᱫ ᱫᱚ᱾ ᱟᱡ ᱚᱸᱰᱮᱭ ᱢᱮᱱᱫᱟ, "ᱵᱟᱝ, ᱟᱢᱟᱝ ᱟᱛᱳ ᱨᱮ ᱵᱟᱹᱭᱥᱟᱹᱜᱼᱟ", ᱟᱨ ᱤᱧᱤᱧ ᱢᱮᱱᱫᱟ, "ᱵᱟᱝ, ᱦᱟᱱᱟ ᱡᱟᱭᱜᱟ ᱨᱮ ᱵᱟᱹᱭᱥᱟᱹᱜᱼᱟ᱾" ᱚᱸᱰᱮ ᱜᱮ ᱟᱹᱞᱤᱧᱟᱜ ᱠᱟᱛᱷᱟ ᱫᱚ ᱨᱮᱯᱮᱡ ᱠᱮᱫᱟᱞᱤᱧ ᱫᱚ᱾ ᱟᱡ ᱮ ᱢᱮᱱᱫᱟ ᱡᱮ 190ᱴᱤ ᱥᱮ 180ᱴᱤ ᱯᱚᱨᱤᱵᱟᱨ ᱤᱧ ᱥᱩᱨᱟᱦᱟᱧ ᱮᱢ ᱟᱠᱟᱫ ᱠᱚᱣᱟ, ᱚᱱᱟ ᱞᱟᱹᱜᱤᱫ ᱫᱚ ᱠᱷᱩᱵ ᱤᱧ ᱥᱟᱨᱦᱟᱣ ᱤᱭᱟᱹ᱾ ᱠᱤᱱᱛᱩ ᱟᱥᱚᱞ ᱤᱧ ᱤᱭᱟᱹ ᱛᱮᱫ ᱯᱟᱸᱡᱟ, ᱨᱚᱦᱚᱥᱭᱚ ᱯᱟᱸᱡᱟ ᱨᱮᱱᱟᱝ ᱫᱚᱨᱠᱟᱨ ᱦᱚᱛᱮᱡ ᱛᱤᱧ ᱚᱱᱟ ᱡᱟᱭᱜᱟ ᱨᱮ ᱤᱧ ᱵᱟᱹᱭᱥᱟᱹᱣ ᱨᱮᱱᱟᱜ ᱤᱧ ᱤᱭᱟᱹ ᱴᱟᱨᱜᱮᱴ ᱛᱟᱦᱮᱸ ᱠᱟᱱ ᱛᱤᱧᱟᱹ᱾ ᱠᱤᱱᱛᱩ ᱚᱱᱟ ᱡᱟᱭᱜᱟ ᱨᱚᱵᱤᱱ ᱦᱮᱢᱵᱨᱚᱢ ᱱᱟᱠᱚᱪ ᱠᱟᱱᱟᱭ ᱡᱮ ᱚᱱᱟ ᱡᱟᱭᱜᱟ ᱨᱮᱫᱚ ᱤᱧ ᱫᱚ ᱵᱟᱹᱧ ᱵᱟᱹᱭᱥᱟᱹᱣᱟ᱾ ᱠᱤᱱᱛᱩ ᱮᱵᱟᱨᱮ ᱤᱧᱮ ᱢᱤᱛᱟᱹᱧ ᱠᱟᱱᱟ ᱡᱮ ᱟᱢ ᱮᱜᱽᱨᱤᱢᱮᱱᱴ, ᱦᱮᱸ, ᱮᱜᱽᱨᱤᱢᱮᱱᱴ ᱢᱮ᱾ ᱠᱤᱱᱛᱩ ᱤᱧᱤᱧ ᱮᱜᱽᱨᱤᱢᱮᱱᱴ ᱨᱮᱦᱚᱸᱧ ᱨᱟᱹᱡᱤᱭᱮᱱᱟ ᱡᱮ ᱦᱮᱸ, ᱤᱧᱤᱧ ᱮᱜᱽᱨᱤᱢᱮᱱᱴᱟ᱾ ᱠᱤᱱᱛᱩ ᱮᱜᱽᱨᱤᱢᱮᱱᱴ ᱠᱟᱛᱮ ᱨᱚᱵᱤᱱ ᱦᱮᱢᱵᱨᱚᱢ ᱮ ᱞᱟᱹᱭ ᱦᱚᱪᱚ ᱠᱮᱫᱟ ᱡᱮ ᱵᱟᱝ, ᱞᱟᱦᱟᱛᱮ ᱤᱧᱟᱹᱝ ᱟᱹᱛᱩ ᱥᱮᱫ ᱮ ᱟᱹᱜᱩ ᱠᱮᱫᱟ, ᱛᱟᱦᱚᱞᱮ ᱚᱸᱰᱮ ᱫᱚ ᱤᱧ ᱫᱩᱧ ᱱᱟᱠᱚᱪ ᱟᱠᱟᱱᱟ᱾ ᱠᱤᱱᱛᱩ ᱮᱜᱽᱨᱤᱢᱮᱱᱴ ᱨᱮ ᱤᱧ ᱨᱚᱵᱤᱱ ᱦᱮᱢᱵᱨᱚᱢ ᱤᱧ ᱢᱮᱛᱟ ᱫᱮᱭᱟ ᱡᱮ ᱮᱜᱽᱨᱤᱢᱮᱱᱴ ᱨᱮ ᱠᱤᱱᱛᱩ ᱚᱱᱮ ᱡᱟᱦᱟᱸ ᱴᱷᱮᱡ ᱮᱢ ᱥᱩᱥᱟᱹᱨ ᱟᱠᱟᱫᱼᱟ, ᱚᱸᱰᱮ ᱠᱷᱚᱡ ᱜᱮ ᱩᱯᱟᱨ ᱥᱮᱱ ᱫᱚᱞᱟᱝ ᱟᱨᱚᱢᱵᱚᱭᱟ ᱯᱨᱚᱛᱷᱚᱢ ᱫᱚ᱾ ᱠᱤᱱᱛᱩ ᱚᱱᱟ ᱠᱟᱛᱷᱟ ᱨᱚᱵᱤᱱ ᱦᱮᱢᱵᱨᱚᱢ ᱵᱟᱭ ᱪᱟᱞᱟᱣ ᱦᱚᱪᱚ ᱠᱟᱣᱫᱟ, ᱢᱮᱱᱫᱟᱭ, "ᱵᱟᱝ, ᱟᱢᱟᱝ ᱟᱛᱳ ᱨᱮ, ᱤᱧᱟᱹᱝ ᱟᱛᱳ ᱨᱤᱧ ᱦᱤᱡᱩᱜᱼᱟ, ᱚᱸᱰᱮ ᱡᱟᱦᱟᱸ ᱴᱷᱮᱡ ᱯᱳᱭᱞᱳ ᱚᱸᱰᱮᱱᱟᱝ ᱥᱩᱥᱟᱹᱨ ᱠᱟᱛᱮ ᱤᱧᱟᱹᱝ ᱟᱛᱳ ᱨᱤᱧ ᱦᱤᱡᱩᱜᱼᱟ, ᱤᱧ ᱨᱟᱹᱡᱤ ᱢᱤᱱᱟᱹᱧᱟ ᱚᱱᱟ ᱛᱮᱫᱚ᱾ ᱠᱤᱱᱛᱩ ᱞᱟᱦᱟ ᱛᱮᱫᱚ ᱤᱧᱟᱹᱝ ᱟᱛᱳ ᱛᱮᱫᱚ ᱤᱧ ᱫᱚ ᱨᱟᱹᱡᱤ ᱫᱚ ᱵᱟᱹᱱᱩᱧ ᱟᱠᱟᱫᱤᱧᱟ᱾" ᱚᱱᱟ ᱦᱚᱛᱮᱡ ᱛᱮ ᱚᱱᱟ ᱜᱟᱞᱢᱟᱨᱟᱣ ᱫᱚ ᱯᱩᱨᱟᱹ ᱜᱮ ᱤᱭᱟᱹ ᱟᱠᱟᱱᱟ᱾ ᱢᱩᱪᱟᱹᱫ ᱨᱮ ᱱᱚᱣᱟ ᱜᱟᱞᱢᱟᱨᱟᱣ ᱨᱮ, ᱛᱟᱭᱱᱚᱢ ᱛᱮ ᱡᱚᱠᱷᱚᱱ ᱜᱮ ᱟᱡ ᱦᱚᱸᱭ ᱤᱧᱟᱹᱝ ᱠᱟᱛᱷᱟ ᱛᱮ ᱵᱟᱭ ᱪᱟᱞᱟᱜ ᱠᱟᱱᱟ, ᱟᱨ ᱤᱧ ᱦᱚᱸ ᱛᱟᱦᱚᱞᱮ ᱟᱭᱟᱝ ᱠᱟᱛᱷᱟ ᱛᱮ ᱵᱟᱹᱧ ᱪᱟᱞᱟᱜ ᱠᱟᱱᱟ᱾ ᱵᱟᱱᱟ ᱦᱚᱲᱟᱜ ᱯᱞᱟᱥ ᱢᱟᱭᱱᱟᱥ ᱢᱤᱫᱴᱷᱮᱡ ᱵᱟᱝ ᱢᱤᱫᱴᱷᱮᱡ ᱞᱮᱱᱠᱷᱟᱱ ᱫᱚ ᱡᱟᱦᱟᱱ ᱡᱤᱱᱤᱥ ᱵᱟᱝ ᱦᱩᱭᱩᱜᱼᱟ ᱥᱮ᱾ ᱦᱮᱸ᱾ ᱯᱞᱟᱥ ᱢᱟᱭᱱᱟᱥ ᱢᱤᱫᱚᱜᱼᱟ, ᱛᱚᱵᱮ ᱟᱹᱱᱤᱡ ᱢᱤᱫᱴᱟᱝ ᱵᱟᱹᱛᱤ ᱫᱚ ᱡᱩᱞᱩᱜᱼᱟ᱾ ᱯᱞᱟᱥ ᱢᱟᱭᱱᱟᱥ ᱡᱩᱫᱤ ᱵᱟᱝ ᱤᱭᱟᱹ ᱞᱮᱱᱠᱷᱟᱡ ᱵᱟᱹᱛᱤ ᱵᱟᱝ ᱡᱩᱞᱩᱜᱼᱟ᱾ ᱛᱟᱦᱚᱞᱮ ᱚᱱᱛᱮ ᱫᱚ ᱠᱟᱛᱷᱟ ᱫᱚ ᱵᱟᱝ ᱪᱟᱞᱟᱣ ᱞᱮᱱᱟ᱾ ᱮᱨᱯᱚᱨᱮ ᱫᱤᱛᱤᱭᱚ ᱠᱟᱛᱷᱟ ᱦᱩᱭᱩᱜ ᱠᱟᱱᱟ, ᱟᱡ ᱨᱚᱵᱤᱱ ᱦᱮᱢᱵᱨᱚᱢᱮ ᱞᱟᱹᱭ ᱠᱮᱜᱼᱟ ᱡᱮ, ᱤᱧ ᱫᱚ ᱵᱟᱹᱧ ᱞᱟᱹᱭ ᱟᱠᱟᱫᱼᱟ, ᱟᱡ ᱮ ᱞᱟᱹᱭ ᱠᱮᱫᱟ᱾ ᱛᱟᱦᱚᱞᱮ ᱚᱱᱛᱮ ᱡᱚᱠᱷᱚᱱ ᱠᱟᱛᱷᱟ ᱢᱟ ᱤᱧ ᱡᱟᱦᱟᱸ ᱨᱮ, ᱟᱡ ᱮ ᱞᱟᱹᱭ ᱠᱮᱫᱟ ᱚᱸᱰᱮ, ᱤᱧ ᱡᱟᱦᱟᱸ ᱨᱮ ᱟᱭᱟᱝ ᱡᱟᱭᱜᱟᱭ ᱞᱟᱹᱭ ᱠᱮᱫᱟ, ᱚᱠᱟ ᱡᱟᱭᱜᱟ ᱠᱚᱨᱮ ᱤᱫᱤᱧᱟ ᱵᱟᱭ ᱤᱫᱤᱧᱟ, ᱚᱱᱟ ᱫᱚ ᱟᱭᱟᱝ ᱵᱮᱯᱟᱨ᱾ ᱤᱧᱮ ᱞᱟᱹᱭ ᱠᱮᱜᱼᱟᱭ ᱡᱮ ᱱᱚᱣᱟ ᱱᱚᱣᱟ ᱯᱮᱭᱟ ᱡᱟᱭᱜᱟ ᱤᱧ ᱴᱷᱮᱡ ᱯᱮ ᱫᱤᱱ ᱛᱟᱦᱮᱱ ᱢᱮ, ᱯᱮᱭᱟ ᱡᱟᱭᱜᱟ ᱧᱤᱫᱟᱹ ᱤᱧ ᱥᱟᱞᱟᱜ ᱟᱸᱜᱟᱭ ᱢᱮ, ᱤᱧᱤᱧ ᱤᱫᱤ ᱢᱮᱭᱟ ᱯᱮᱭᱟ ᱡᱟᱭᱜᱟ᱾ ᱟᱡ ᱱᱚᱣᱟᱭ ᱞᱟᱹᱭ ᱦᱚᱪᱚ ᱠᱮᱫᱟ ᱡᱮ ᱚᱱᱟ ᱡᱟᱭᱜᱟ ᱨᱮ ᱢᱟᱱᱮ ᱵᱮᱲᱟᱭ ᱰᱩᱵᱩᱡ ᱟᱠᱟᱱ ᱥᱮ ᱢᱟᱹᱱᱢᱤ ᱚᱸᱰᱮ ᱪᱟᱞᱟᱣ ᱛᱮ, ᱮᱠᱞᱟ ᱪᱟᱞᱟᱣ ᱛᱮ ᱥᱟᱦᱚᱥ ᱵᱟᱠᱚ ᱥᱟᱦᱚᱥᱟ᱾ ᱟᱫᱚ ᱱᱚᱰᱮ ᱨᱚᱵᱤᱱ ᱦᱮᱢᱵᱨᱚᱢ ᱜᱚᱢᱠᱮ ᱤᱧ ᱵᱟᱹᱧ ᱠᱩᱠᱞᱤ ᱟᱠᱟᱫᱮᱭᱟ, ᱚᱸᱰᱮ ᱪᱤᱞᱤ ᱢᱮᱱᱟᱜ ᱠᱚᱣᱟ, ᱪᱮᱫ ᱦᱚᱛᱮᱡ ᱛᱮ ᱵᱟᱠᱚ ᱥᱟᱦᱚᱥᱟ? ᱵᱤᱧ ᱢᱮᱱᱟᱜ ᱠᱚᱣᱟ ᱥᱮ ᱠᱤᱫᱤᱧ ᱢᱮᱱᱟᱜ ᱠᱚᱣᱟ ᱥᱮ ᱦᱟᱹᱛᱤ ᱢᱮᱱᱟᱜ ᱠᱚᱣᱟ ᱥᱮ ᱛᱟᱹᱨᱩᱵ ᱢᱮᱱᱟᱜ ᱠᱚᱣᱟ ᱥᱮ ᱵᱟᱱᱟ ᱢᱮᱱᱟᱜ ᱠᱚᱣᱟ ᱥᱮ ᱪᱤᱞᱤ ᱢᱮᱱᱟᱜ ᱠᱚᱣᱟ, ᱚᱱᱟ ᱠᱚ ᱠᱳᱱᱳ ᱠᱩᱠᱞᱤ ᱨᱮᱱᱟᱜ ᱠᱳᱱᱳ ᱯᱨᱚᱥᱱᱚ ᱤᱧ ᱵᱟᱹᱧ ᱫᱚᱦᱚ ᱟᱠᱟᱫᱼᱟ᱾ ᱢᱮᱱ ᱤᱧ ᱥᱟᱞᱟᱜ ᱟᱢ ᱤᱧᱟᱹᱝ ᱛᱟᱭᱚᱢ ᱛᱮ ᱪᱟᱞᱟᱜ ᱦᱩᱭᱩᱜ ᱛᱟᱢᱟ, ᱤᱧ ᱴᱷᱮᱡ, ᱤᱧ ᱥᱟᱞᱟᱜ ᱧᱤᱫᱟᱹ ᱟᱸᱜᱟᱭ ᱦᱩᱭᱩᱜ ᱛᱟᱢᱟ᱾ ᱟᱫᱚ ᱤᱧ ᱚᱸᱰᱮ ᱠᱟᱛᱷᱟᱧ ᱞᱟᱹᱭ ᱦᱚᱪᱚ ᱟᱠᱟᱫᱼᱟ, ᱨᱚᱵᱤᱱ ᱜᱚᱢᱠᱮ, ᱟᱢ ᱡᱩᱫᱤ ᱚᱸᱰᱮᱢ ᱛᱟᱦᱮᱸ ᱫᱟᱲᱮᱭᱟᱜᱼᱟ, ᱛᱟᱦᱚᱞᱮ ᱫᱚ ᱤᱧ ᱦᱚᱸ ᱟᱢ ᱥᱟᱞᱟᱜ ᱤᱧ ᱛᱟᱦᱮᱱᱟᱹᱧ᱾ ᱱᱮᱜᱼᱮ ᱱᱤᱭᱟᱹ ᱜᱟᱞᱢᱟᱨᱟᱣ ᱨᱮ ᱠᱟᱛᱷᱟ ᱫᱚ ᱯᱷᱚᱭᱥᱟᱞᱟᱣ ᱟᱠᱟᱱ ᱛᱟᱹᱞᱤᱧᱟ᱾ ᱦᱟᱱᱮ ᱡᱟᱦᱟᱸ ᱠᱚ ᱜᱟᱞᱢᱟᱨᱟᱣ ᱦᱩᱭ ᱟᱠᱟᱱᱟ, ᱚᱱᱟ ᱠᱚᱫᱚ ᱴᱳᱴᱟᱞᱤ ᱤᱭᱟᱹ ᱜᱮᱭᱟ᱾ ᱟᱹᱵᱤᱱ ᱡᱟᱦᱟᱸ ᱠᱚᱵᱮᱱ ᱢᱮᱛᱟᱣ ᱠᱟᱫᱮᱭᱟ, ᱚᱱᱟ ᱠᱚᱫᱚ ᱵᱟᱭ ᱮᱠᱥᱮᱯᱴ ᱠᱟᱫᱟ? ᱵᱟᱝ, ᱚᱱᱟ ᱠᱚ ᱠᱟᱛᱷᱟ ᱢᱤᱫᱴᱟᱝ ᱦᱚᱸ ᱵᱟᱭ ᱮᱠᱥᱮᱯᱴ ᱟᱠᱟᱫᱼᱟ ᱨᱚᱵᱤᱱ ᱦᱮᱢᱵᱨᱚᱢ᱾ ᱠᱟᱛᱷᱟ ᱛᱮᱫᱚ ᱱᱚᱜᱼᱚ ᱱᱚᱣᱟ ᱡᱟᱭᱜᱟ ᱨᱮ ᱟᱡ ᱜᱮ ᱯᱚᱨᱮᱛᱮ ᱞᱟᱥᱴᱮ ᱢᱮᱛᱟᱫᱤᱧᱟᱹ, ᱤᱧ ᱚᱸᱰᱮ ᱵᱟᱹᱞᱤᱧ ᱠᱩᱞᱤ ᱠᱟᱫᱮᱭᱟ ᱡᱮ ᱚᱱᱟ ᱡᱟᱭᱜᱟ ᱨᱮ ᱪᱤᱞᱤ ᱢᱮᱱᱟᱜ ᱠᱚᱣᱟ, ᱵᱤᱧ ᱢᱮᱱᱟᱜ ᱠᱚᱣᱟ ᱥᱮ ᱠᱤᱫᱤᱧ ᱢᱮᱱᱟᱜ ᱠᱚᱣᱟ ᱥᱮ ᱰᱟᱹᱱ ᱢᱮᱱᱟᱜ ᱠᱚᱣᱟ ᱥᱮ ᱵᱷᱩᱛ ᱢᱮᱱᱟᱜᱼᱟ᱾ ᱟᱡ ᱮ ᱢᱤᱛᱟᱹᱧ ᱠᱟᱱᱟ ᱡᱮ ᱤᱧ ᱱᱚᱰᱮ ᱟᱡ ᱢᱤᱫᱴᱟᱝ ᱠᱟᱛᱷᱟ ᱜᱮ ᱞᱟᱹᱭ ᱦᱚᱪᱚ ᱠᱟᱜᱼᱟ ᱡᱮ ᱡᱟᱦᱟᱸᱭ ᱫᱚ ᱥᱤᱧ ᱢᱟᱨᱥᱟᱞ ᱵᱮᱲᱟᱭ ᱰᱩᱵᱩᱡ ᱞᱮᱱᱠᱷᱟᱱ ᱚᱸᱰᱮ ᱦᱚᱲ ᱪᱟᱞᱟᱜ ᱛᱮᱠᱚ ᱵᱚᱛᱚᱨᱚᱜᱼᱟ᱾ ᱚᱸᱰᱮ ᱵᱟᱹᱞᱤᱧ ᱠᱩᱞᱤ ᱠᱟᱫᱮᱭᱟ ᱪᱤᱞᱤ ᱢᱮᱱᱟᱜ ᱠᱚᱣᱟ, ᱪᱮᱫ ᱦᱚᱛᱮᱡ ᱛᱮᱠᱚ ᱵᱚᱛᱚᱨᱚᱜᱼᱟ, ᱠᱳᱱᱳ ᱯᱨᱚᱥᱱᱚ ᱜᱮ ᱚᱸᱰᱮ ᱵᱟᱹᱱᱩᱜ ᱟᱠᱟᱫ ᱛᱟᱹᱞᱤᱧᱟ᱾ ᱟᱡ ᱵᱟᱹᱞᱤᱧ ᱠᱩᱠᱞᱤ ᱠᱟᱫᱮᱭᱟ ᱟᱨᱠᱤ᱾ ᱢᱮᱱᱫᱟ ᱤᱧ ᱨᱚᱵᱤᱱ ᱦᱮᱢᱵᱨᱚᱢᱮ ᱞᱟᱹᱭᱫᱟ ᱡᱮ ᱤᱧ ᱚᱸᱰᱮᱧ ᱪᱟᱞᱟᱣ ᱫᱟᱲᱮᱭᱟᱜᱼᱟ ᱥᱮᱧ ᱪᱟᱞᱟᱣ ᱟᱠᱟᱱᱟ᱾ ᱟᱫᱚ ᱟᱹᱞᱤᱧ ᱚᱸᱰᱮ ᱠᱟᱛᱷᱟ ᱞᱤᱧ ᱞᱟᱹᱭ ᱠᱟᱫᱮᱭᱟ, ᱡᱩᱫᱤ ᱟᱢ ᱚᱸᱰᱮᱢ ᱤᱫᱤ ᱫᱟᱲᱮᱭᱟᱹᱧᱟ, ᱟᱱᱚᱱᱫᱚ ᱫᱚ ᱟᱯᱚᱛᱛᱤ ᱫᱚ ᱚᱸᱰᱮ ᱫᱚ ᱵᱟᱹᱱᱩᱜ ᱟᱠᱟᱫ ᱛᱟᱭᱟ, ᱟᱱᱚᱱᱫᱚᱭ ᱪᱟᱞᱟᱜᱼᱟ᱾ ᱥᱤᱨᱤᱯ ᱱᱚᱜᱼᱚ ᱱᱚᱣᱟ ᱠᱷᱟᱹᱛᱤᱨ ᱛᱮᱜᱮᱭ ᱪᱟᱞᱟᱜᱼᱟ ᱡᱮ ᱟᱱᱚᱱᱫᱚ ᱦᱚᱸ ᱥᱚᱴᱷᱤᱠ ᱥᱟᱹᱨᱤ ᱡᱤᱱᱤᱥ ᱯᱟᱸᱡᱟ ᱞᱟᱹᱜᱤᱫ ᱛᱮᱭ ᱪᱟᱞᱟᱜ ᱠᱟᱱᱟ, ᱟᱫᱟᱨᱥ ᱞᱟᱹᱭ ᱛᱮᱫᱚ ᱪᱮᱫ ᱞᱟᱹᱜᱤᱫ ᱛᱮᱦᱚᱸ ᱵᱟᱭ ᱪᱟᱞᱟᱜ ᱠᱟᱱᱟ᱾ ᱱᱚᱣᱟ ᱨᱮᱫᱚ ᱨᱚᱵᱤᱱ ᱦᱮᱢᱵᱨᱚᱢ ᱴᱷᱮᱱ ᱫᱚ ᱠᱳᱱᱳ ᱚᱞᱵᱮᱞ ᱨᱮᱱᱟᱝ ᱜᱟᱞᱢᱟᱨᱟᱣ ᱦᱚᱸ ᱵᱟᱝ ᱦᱩᱭ ᱟᱠᱟᱱᱟ᱾ ᱠᱟᱨᱚᱱ ᱤᱧ ᱦᱚᱸ ᱥᱚᱴᱷᱤᱠ, ᱟᱡ ᱡᱮᱢᱚᱱ ᱥᱚᱴᱷᱤᱠ ᱡᱤᱱᱤᱥ ᱯᱟᱸᱡᱟ ᱥᱟᱱᱟᱭᱮ ᱠᱟᱱᱟ, ᱤᱧ ᱦᱚᱸ ᱥᱚᱴᱷᱤᱠ ᱡᱤᱱᱤᱥ ᱯᱟᱸᱡᱟ ᱦᱚᱛᱮᱡ ᱛᱮ ᱟᱱᱚᱱᱫᱚ ᱫᱚᱭ ᱪᱟᱞᱟᱜ ᱠᱟᱱᱟ, ᱟᱨ ᱵᱟᱠᱷᱟᱡ ᱫᱚ ᱵᱟᱭ ᱪᱟᱞᱟᱣ ᱠᱚᱜ ᱠᱮᱭᱟ᱾ ᱠᱳᱱᱳ ᱱᱳ ᱮᱜᱽᱨᱤᱢᱮᱱᱴ᱾ ᱤᱧ ᱟᱡ ᱡᱚᱠᱷᱚᱱ ᱤᱧ ᱵᱚᱭᱦᱟ ᱞᱮᱠᱟ ᱤᱭᱟᱹ ᱟᱠᱟᱫᱤᱧᱟᱹ, ᱤᱧᱮ ᱫᱟᱫᱟᱣᱟᱹᱧ ᱠᱟᱱᱟ, ᱤᱧ ᱦᱚᱸ ᱵᱚᱭᱦᱟ ᱞᱮᱠᱟ ᱦᱚᱛᱮᱡ ᱛᱮ ᱤᱧ ᱫᱚ ᱨᱚᱵᱤᱱ ᱜᱚᱢᱠᱮ ᱥᱟᱞᱟᱜ ᱫᱚ ᱠᱳᱱᱳ ᱨᱟᱹᱜᱤ ᱟᱹᱲᱤᱥ ᱦᱚᱸ ᱵᱟᱹᱱᱩᱜ ᱟᱠᱟᱫ ᱛᱤᱧᱟᱹ᱾ ᱟᱭᱟᱝ ᱡᱩᱫᱤ ᱱᱚᱣᱟ ᱜᱟᱞᱢᱟᱨᱟᱣ ᱞᱤᱧ ᱨᱚᱯᱚᱲᱚᱜ ᱠᱟᱱᱟ, ᱚᱱᱟ ᱨᱮᱱᱟᱜ ᱨᱟᱹᱜᱤ ᱟᱹᱲᱤᱥ ᱛᱟᱦᱮᱸ ᱫᱟᱲᱮᱭᱟᱛᱟᱭᱟ, ᱚᱱᱟ ᱫᱚ ᱟᱭᱟᱝ ᱵᱮᱠᱛᱤᱜᱚᱛᱚ ᱵᱮᱯᱟᱨ᱾ ᱤᱧ ᱫᱚ ᱢᱟᱹᱱᱢᱤ ᱩᱯᱚᱨ ᱨᱮᱫᱚ ᱠᱳᱱᱳ ᱚᱠᱚᱭ ᱦᱚᱲᱟᱜ ᱥᱟᱞᱟᱜ ᱦᱚᱸ ᱨᱟᱹᱜᱤ ᱟᱹᱲᱤᱥ ᱵᱟᱹᱱᱩᱜ ᱟᱠᱟᱫ ᱛᱤᱧᱟᱹ᱾ ᱟᱨ ᱚᱱᱟ ᱠᱷᱟᱹᱛᱤᱨ ᱛᱮᱜᱮ ᱤᱧ ᱢᱮᱱ ᱦᱚᱪᱚ ᱟᱠᱟᱫ ᱡᱮ ᱦᱮᱸ ᱵᱚᱭᱦᱟ, ᱤᱧᱤᱧ ᱪᱟᱞᱟᱜ ᱠᱟᱱᱟ᱾ ᱤᱧ ᱟᱢ ᱡᱮᱢᱚᱱ ᱥᱚᱴᱷᱤᱠ ᱡᱤᱱᱤᱥᱮᱢ ᱯᱟᱸᱡᱟᱭᱮᱫᱟ, ᱤᱧ ᱛᱟᱦᱞᱮ ᱤᱧ ᱢᱚᱱᱮᱭᱟ ᱡᱮ ᱤᱧ ᱫᱚ ᱟᱸᱫᱷᱟ ᱯᱟᱹᱛᱭᱟᱹᱣ ᱨᱮᱧ ᱤᱭᱟᱹᱣ ᱟᱠᱟᱱᱟ᱾ ᱚᱱᱟ ᱤᱧ ᱦᱚᱸ ᱛᱚ ᱥᱚᱴᱷᱤᱠ ᱡᱤᱱᱤᱥ ᱯᱟᱸᱡᱟᱭ ᱦᱩᱭᱩᱜ ᱛᱤᱧᱟᱹ᱾ ᱮᱠᱷᱚᱱ ᱛᱚ ᱵᱟᱧᱪᱟᱣ ᱨᱮᱱᱟᱝ ᱚᱱᱮᱠ ᱤᱭᱟᱹ ᱢᱮᱱᱟᱜ ᱟᱠᱟᱫᱼᱟ᱾ ᱛᱟᱦᱞᱮ ᱥᱚᱴᱷᱤᱠ ᱡᱤᱱᱤᱥ ᱯᱟᱸᱡᱟ ᱠᱷᱟᱹᱛᱤᱨ ᱛᱮ ᱤᱧ ᱫᱚ ᱪᱟᱞᱟᱜ ᱞᱟᱹᱜᱤᱫ ᱤᱧ ᱨᱟᱹᱡᱤ ᱟᱠᱟᱱᱟ᱾ ᱚᱸᱰᱮ ᱫᱚ ᱡᱟᱦᱟᱱᱟᱜ ᱞᱮᱱᱟ ᱫᱮᱱᱟ ᱢᱮᱱᱟᱜ ᱟᱠᱟᱫ ᱛᱤᱧᱟᱹ ᱥᱮ ᱤᱧᱟᱹᱝ ᱞᱟᱵᱷ ᱦᱩᱭᱩᱜ ᱛᱤᱧᱟᱹ, ᱤᱧᱟᱹᱝ ᱫᱚ ᱞᱟᱵᱷ ᱞᱚᱥ ᱫᱚ ᱟᱱᱚᱱᱫᱚ ᱫᱚ ᱵᱟᱭ ᱧᱮᱞᱟ᱾ ᱟᱨ ᱡᱮ ᱵᱟᱡᱮᱴ ᱦᱩᱭ ᱟᱠᱟᱱᱟ ᱡᱮ ᱱᱤᱱᱟᱹᱜ ᱴᱟᱠᱟᱢ ᱚᱸᱰᱮᱢ ᱪᱟᱞᱟᱣ ᱞᱮᱱᱠᱷᱟᱱ ᱮᱢ ᱧᱟᱢᱟ, ᱚᱱᱟ ᱦᱚᱸ ᱵᱟᱝ᱾ ᱠᱟᱨᱚᱱ ᱚᱱᱟ ᱠᱚᱨᱮ ᱫᱚ ᱟᱱᱚᱱᱫᱚ ᱫᱚ ᱵᱟᱭ ᱛᱟᱦᱮᱱᱟ᱾ ᱴᱟᱠᱟ ᱞᱩᱵᱷᱤ ᱞᱟᱹᱭᱤᱱ ᱨᱮᱫᱚ ᱟᱱᱚᱱᱫᱚ ᱫᱚ ᱵᱟᱹᱱᱩᱭ ᱟᱠᱟᱫᱮᱭᱟ᱾ ᱦᱮᱸ, ᱱᱤᱭᱟᱹ ᱜᱮ ᱜᱟᱞᱢᱟᱨᱟᱣ ᱫᱚ᱾ ᱮᱨᱯᱚᱨᱮ ᱡᱩᱫᱤ ᱢᱟᱨᱮᱱᱟᱝ ᱠᱟᱛᱷᱟᱭ ᱩᱥᱠᱟᱹᱣᱟᱭ, ᱡᱟᱦᱟᱸ ᱠᱚᱫᱚ ᱟᱡ ᱫᱚ ᱚᱱᱟ ᱵᱟᱭ ᱨᱟᱹᱡᱤ ᱠᱟᱱᱟ, ᱚᱸᱰᱮ ᱫᱚ ᱟᱱᱚᱱᱫᱚ ᱫᱚ ᱚᱱᱟ ᱨᱮᱫᱚ ᱵᱟᱹᱱᱩᱭ ᱟᱠᱟᱫᱮᱭᱟ᱾ ᱠᱟᱨᱚᱱ ᱚᱸᱰᱮ ᱵᱟᱱᱟ ᱦᱚᱲᱟᱜ ᱜᱮ ᱵᱟᱝ ᱟᱠᱟᱱᱟ ᱠᱟᱛᱷᱟ, ᱯᱞᱟᱥ ᱢᱟᱭᱱᱟᱥ ᱵᱟᱝ ᱢᱤᱫ ᱟᱠᱟᱱᱟ᱾ ᱛᱟᱦᱚᱞᱮ ᱚᱱᱟ ᱡᱩᱫᱤ ᱚᱸᱰᱮᱭ ᱩᱴᱠᱟᱹᱣᱟ, ᱩᱴᱠᱟᱹ ᱯᱟᱴᱠᱟᱭᱟ, ᱚᱸᱰᱮ ᱫᱚ ᱟᱱᱚᱱᱫᱚ ᱫᱚ ᱵᱟᱹᱱᱩᱭ ᱟᱠᱟᱫᱮᱭᱟ᱾ ᱡᱟᱦᱟᱸ ᱞᱤᱭᱟᱹ ᱵᱟᱱᱟ ᱦᱚᱲᱟᱜ ᱢᱚᱱᱮ ᱢᱤᱞᱟᱹᱣ ᱟᱠᱟᱱ ᱛᱟᱹᱞᱤᱧᱟ, ᱥᱤᱨᱤᱯ ᱚᱱᱟ ᱞᱟᱹᱭ ᱛᱮᱜᱮᱭ ᱪᱟᱞᱟᱜᱼᱟ ᱟᱱᱚᱱᱫᱚ ᱫᱚ᱾ ᱠᱟᱨᱚᱱ ᱨᱚᱵᱤᱱ ᱜᱚᱢᱠᱮᱭᱟᱜ ᱦᱚᱸ ᱟᱨ ᱤᱧᱟᱹᱝ ᱦᱚᱸ ᱚᱱᱟ ᱡᱟᱭᱜᱟ ᱨᱮ ᱢᱚᱱᱮ ᱢᱤᱫ ᱟᱠᱟᱱ ᱛᱟᱹᱞᱤᱧᱟ᱾ ᱟᱨ ᱡᱟᱦᱟᱸ ᱠᱚ ᱞᱟᱦᱟᱛᱮ ᱡᱟᱦᱟᱸ ᱛᱤᱱᱟᱹᱜ ᱞᱤᱧ ᱜᱟᱞᱢᱟᱨᱟᱣ ᱟᱠᱟᱱ ᱫᱚ, ᱚᱠᱚᱭᱟᱜ ᱦᱚᱸ ᱢᱚᱱᱮ ᱵᱟᱝ ᱢᱤᱞᱚᱱ ᱵᱟᱝ ᱦᱩᱭ ᱟᱠᱟᱱ ᱛᱟᱹᱞᱤᱧᱟ᱾ ᱡᱮᱦᱮᱛᱩ ᱵᱟᱝ ᱢᱤᱞᱚᱱ ᱦᱩᱭ ᱟᱠᱟᱱᱟ, ᱚᱱᱟ ᱞᱟᱹᱭ ᱛᱮᱫᱚ ᱟᱱᱚᱱᱫᱚ ᱫᱚ ᱵᱟᱹᱱᱩᱭ ᱟᱠᱟᱫᱮᱭᱟ, ᱵᱟᱭ ᱪᱟᱞᱟᱜᱼᱟ ᱚᱱᱟ ᱞᱟᱹᱭ ᱛᱮᱫᱚ᱾ ᱡᱟᱦᱟᱸ ᱞᱟᱹᱭᱛᱮ ᱢᱤᱞᱚᱱ ᱦᱩᱭ ᱟᱠᱟᱱᱟ, ᱟᱹᱞᱤᱧᱟᱜ ᱵᱚᱭᱦᱟ ᱫᱟᱫᱟ, ᱵᱷᱟᱭ ᱫᱟᱫᱟ ᱥᱚᱢᱯᱚᱨᱠᱚ ᱛᱮ, ᱥᱤᱨᱤᱯ ᱚᱱᱟ ᱞᱟᱹᱭ ᱛᱮᱜᱮ ᱟᱱᱚᱱᱫᱚ ᱫᱚᱭ ᱪᱟᱞᱟᱜᱼᱟ ᱟᱡ ᱛᱮ᱾ ᱚᱱᱟ ᱫᱚ ᱫᱤᱥᱚᱢ ᱦᱚᱲ ᱠᱚ ᱧᱮᱞᱟ ᱡᱮ ᱱᱚᱣᱟ ᱡᱟᱭᱜᱟ ᱨᱮ ᱢᱤᱞᱚᱱ ᱵᱟᱝ ᱦᱩᱭ ᱟᱠᱟᱱᱟ᱾ ᱡᱟᱦᱟᱸᱭ ᱨᱚᱵᱤᱱ ᱜᱚᱢᱠᱮᱭ ᱞᱟᱹᱭ ᱟᱠᱟᱫ ᱟᱭ ᱡᱮ ᱱᱚᱰᱮ ᱱᱚᱝᱠᱟ ᱡᱤᱱᱤᱥ ᱜᱷᱚᱴᱚᱱᱟ, ᱱᱚᱣᱟ ᱵᱮᱲᱟᱭ ᱰᱩᱵᱩᱡ ᱟᱠᱟᱱ ᱥᱮ ᱦᱚᱲ ᱵᱟᱠᱚ ᱯᱳᱸᱣᱪᱷᱟᱣ ᱫᱟᱲᱮᱭᱟᱜᱼᱟ, ᱱᱚᱣᱟ ᱜᱮ ᱟᱡ ᱨᱮᱱ ᱞᱟᱹᱴᱩ ᱫᱟᱫᱟ ᱢᱚᱱᱮ ᱠᱟᱛᱮ, ᱟᱡ ᱡᱚᱠᱷᱚᱱ ᱤᱧ ᱫᱟᱫᱟᱭ ᱢᱮᱱ ᱠᱟᱣᱫᱤᱧᱟᱹ, ᱟᱡ ᱨᱮᱱ ᱞᱟᱹᱴᱩ ᱫᱟᱫᱟ ᱢᱚᱱᱮ ᱠᱟᱛᱮ ᱤᱧ ᱦᱚᱸᱧ ᱴᱟᱨᱜᱮᱴ ᱟᱠᱟᱫ ᱡᱮ ᱥᱟᱹᱨᱤ ᱡᱤᱱᱤᱥ ᱨᱮ ᱯᱟᱸᱡᱟ ᱨᱮ ᱢᱤᱱᱟᱹᱧ ᱟᱠᱟᱫᱤᱧᱟ ᱤᱧ ᱦᱚᱸ, ᱛᱚᱵᱮ ᱚᱱᱟ ᱵᱚᱭᱦᱟ ᱚᱱᱟ ᱡᱤᱱᱤᱥ ᱨᱮ ᱤᱧ ᱚᱸᱰᱮ ᱪᱟᱞᱟᱜ ᱛᱤᱧ ᱨᱟᱹᱡᱤ ᱢᱤᱱᱟᱹᱧ ᱟᱠᱟᱫᱤᱧᱟ, ᱵᱤᱱᱟᱹ ᱚᱞ ᱵᱤᱞ ᱛᱮ᱾ ᱮᱨᱯᱚᱨᱮ ᱨᱚᱵᱤᱱ ᱜᱚᱢᱠᱮ ᱡᱩᱫᱤ ᱚᱸᱰᱮ ᱟᱱᱚᱱᱫᱚᱭ ᱜᱚᱡᱮᱭᱟ, ᱛᱟᱹᱣ ᱨᱮᱦᱚᱸ ᱪᱟᱞᱟᱜᱼᱟᱭ, ᱠᱟᱨᱚᱱ ᱟᱱᱚᱱᱫᱚ ᱠᱟᱛᱷᱟᱭ ᱮᱢ ᱟᱠᱟᱫᱼᱟ᱾ ᱵᱤᱱᱟᱹ ᱚᱞ ᱵᱮᱞ ᱛᱮ, ᱡᱩᱫᱤ ᱨᱚᱵᱤᱱ ᱜᱚᱢᱠᱮ ᱡᱤᱣᱤ ᱪᱟᱞᱟᱜ ᱛᱟᱭᱟ ᱟᱱᱚᱱᱫᱚᱣᱟᱜ, ᱟᱡ ᱡᱩᱫᱤ ᱜᱚᱡ ᱦᱚᱪᱚᱭᱮᱭᱟ, ᱛᱟᱹᱣ ᱨᱮᱦᱚᱸ ᱟᱱᱚᱱᱫᱚᱭ ᱪᱟᱞᱟᱜᱼᱟ᱾ ᱠᱤᱱᱛᱩ ᱮᱴᱟᱜ ᱠᱤᱪᱷᱩ ᱡᱟᱦᱟᱸ ᱠᱚᱞᱤᱧ ᱜᱟᱞᱢᱟᱨᱟᱣ ᱟᱠᱟᱫᱼᱟ, ᱚᱱᱟ ᱠᱤᱪᱷᱩ ᱚᱸᱰᱮ ᱡᱩᱫᱤ ᱨᱚᱵᱤᱱ ᱜᱚᱢᱠᱮ ᱤᱭᱟᱹᱭᱟ, ᱚᱱᱟ ᱫᱚ ᱮᱠᱫᱚᱢ ᱯᱩᱨᱟᱹ ᱜᱚᱞᱚᱛ ᱮ ᱠᱟᱹᱢᱤᱭᱟᱧ ᱞᱟᱹᱭᱟᱫ ᱵᱤᱱᱟ᱾ ᱡᱟᱦᱟᱸ ᱠᱟᱛᱷᱟ ᱦᱩᱭ, ᱟᱹᱞᱤᱧ ᱫᱚ ᱚᱡᱷᱟ ᱦᱚᱸᱞᱤᱧ ᱵᱟᱝ ᱠᱟᱱᱟ ᱟᱨ ᱤᱭᱟᱹ ᱦᱚᱸᱞᱤᱧ ᱵᱟᱝ ᱠᱟᱱᱟ ᱡᱮ ᱟᱢ ᱱᱚᱣᱟ ᱫᱮᱠᱷᱟᱣ ᱦᱩᱭᱩᱜ ᱛᱟᱢᱟ, ᱯᱚᱨᱮᱛᱮ ᱦᱟᱱᱟ ᱱᱚᱣᱟᱢ ᱫᱤᱥᱚᱢ ᱦᱚᱲ ᱴᱷᱮᱱ ᱮᱢ ᱞᱟᱹᱭᱟ ᱡᱮ, "ᱢᱟ ᱱᱚᱣᱟ ᱫᱮᱠᱷᱟᱣ ᱢᱮ, ᱦᱟᱱᱟ ᱫᱮᱠᱷᱟᱣ ᱢᱮ", ᱚᱸᱰᱮ ᱫᱚ ᱟᱱᱚᱱᱫᱚ ᱫᱚ ᱵᱟᱹᱱᱩᱭ ᱟᱠᱟᱫᱮᱭᱟ᱾ ᱛᱟᱦᱚᱞᱮ ᱯᱨᱚᱢᱟᱱ ᱫᱚ? ᱮᱨᱯᱚᱨᱮ ᱜᱷᱚᱴᱚᱱᱟ ᱛᱮ ᱦᱩᱭᱩᱜ ᱠᱟᱱᱟ, ᱛᱟᱦᱚᱞᱮ ᱤᱧ ᱡᱩᱫᱤᱧ ᱚᱡᱷᱟ ᱠᱟᱱᱟ, ᱟᱡ ᱮ ᱞᱟᱹᱭᱟ ᱡᱮ ᱟᱢ ᱫᱚᱢ ᱩᱢᱩᱠ ᱠᱟᱱᱟ ᱥᱮᱢ ᱛᱩᱥᱩᱠ ᱠᱟᱱᱟ, ᱫᱤᱥᱚᱢ ᱨᱮᱱ ᱮᱞᱟᱠᱟ ᱨᱮᱱ ᱦᱚᱲ ᱠᱚ ᱵᱟᱲᱟᱭᱟ ᱡᱮ ᱟᱱᱚᱱᱫᱚ ᱫᱚ ᱥᱟᱹᱨᱤᱜᱮ ᱚᱡᱷᱟ ᱠᱟᱱᱟᱭ ᱥᱮ ᱪᱤᱞᱤ ᱠᱟᱱᱟᱭ᱾ ᱥᱟᱹᱨᱤ ᱡᱤᱱᱤᱥ ᱫᱚ ᱩᱠᱩ ᱛᱤᱥ ᱨᱮᱦᱚᱸ ᱵᱟᱝ ᱛᱟᱦᱮᱱᱟ᱾ ᱤᱧ ᱜᱤᱧ ᱥᱟᱫᱷᱟᱨᱚᱱ ᱦᱚᱲ ᱠᱟᱱᱟ ᱥᱮᱧ ᱪᱤᱞᱤ ᱠᱟᱱᱟ, ᱟᱛᱳ ᱮᱞᱟᱠᱟ ᱢᱚᱴᱟᱢᱩᱴᱤ ᱤᱧᱟᱹᱝ ᱟᱛᱳ ᱠᱷᱚᱱᱟᱜ 10 ᱠᱤᱞᱳᱢᱤᱴᱟᱨ ᱯᱷᱟᱨᱟᱠ ᱨᱮᱱ ᱯᱚᱨᱡᱚᱱᱛᱚ ᱦᱚᱲ ᱠᱚ ᱵᱟᱲᱟᱭᱟ ᱡᱮ ᱟᱱᱚᱱᱫᱚ ᱫᱚ ᱪᱤᱞᱤ ᱠᱟᱱᱟᱭ ᱢᱮᱱᱛᱮ᱾ ᱤᱱᱟᱹ ᱜᱟᱞᱢᱟᱨᱟᱣ ᱦᱩᱭ ᱟᱠᱟᱱᱟ᱾ ᱵᱷᱩᱛ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱠᱚ ᱯᱨᱚᱢᱟᱱ ᱫᱚ ᱵᱟᱝ ᱦᱩᱭᱩᱜᱼᱟ᱾ ᱚᱱᱟ ᱱᱤᱭᱮ ᱫᱚ ᱠᱳᱱᱳ ᱜᱚᱞᱯᱷᱚ ᱫᱚ ᱵᱟᱹᱱᱩᱜ ᱟᱠᱟᱫᱼᱟ ᱵᱚᱭᱦᱟ᱾ ᱚᱱᱟ ᱚᱱᱛᱮ ᱠᱳᱱᱳ, ᱚᱱᱟ ᱱᱤᱭᱮ ᱡᱚᱠᱷᱚᱱ ᱠᱟᱛᱷᱟ ᱵᱟᱝ ᱢᱤᱫ ᱟᱠᱟᱱ ᱛᱟᱹᱞᱤᱧᱟ, ᱛᱟᱦᱚᱞᱮ ᱚᱱᱟ ᱠᱚᱨᱮᱱᱟᱜ ᱥᱚᱢᱵᱚᱱᱫᱷᱮ ᱫᱚ ᱠᱳᱱᱳ ᱤᱭᱟᱹ ᱨᱮᱱᱟᱜ ᱜᱚᱞᱯᱷᱚ ᱜᱮ ᱵᱟᱹᱱᱩᱜᱼᱟ᱾ ᱟᱹᱞᱤᱧ, ᱟᱡ ᱡᱮ ᱡᱟᱦᱟᱸ ᱛᱤᱱᱟᱹᱜ ᱮ ᱮᱜᱽᱨᱤᱢᱮᱱᱴ ᱦᱚᱪᱚ ᱟᱠᱟᱫ ᱠᱚᱣᱟ, ᱩᱱᱠᱩ ᱫᱚ ᱟᱠᱚ ᱠᱚ ᱪᱮᱫ ᱠᱚ ᱞᱟᱹᱭ ᱟᱠᱟᱫᱼᱟ ᱡᱮ ᱤᱧ ᱯᱨᱚᱢᱟᱱᱤᱧ ᱩᱫᱩᱜ ᱟᱢᱟ, ᱠᱟᱛᱷᱟ ᱫᱚ ᱵᱟᱝ ᱠᱟᱱᱟ᱾ ᱦᱮᱸ᱾ ᱠᱤᱱᱛᱩ ᱤᱧ ᱫᱚ ᱚᱱᱟ ᱡᱟᱭᱜᱟ ᱨᱮ ᱠᱳᱱᱳ ᱤᱭᱟᱹ ᱜᱮ, ᱟᱹᱞᱤᱧᱟᱜ ᱠᱟᱛᱷᱟ ᱜᱮ ᱵᱟᱝ ᱢᱤᱞᱟᱹᱣ ᱟᱠᱟᱱ ᱛᱟᱹᱞᱤᱧᱟ, ᱛᱟᱦᱚᱞᱮ ᱚᱱᱟ ᱞᱟᱹᱭ ᱛᱮᱫᱚ ᱪᱮᱫ ᱤᱧ, ᱪᱮᱫᱟᱜ ᱤᱧ ᱜᱷᱟᱱᱴᱟᱜᱼᱟ ᱵᱷᱟᱭ? ᱡᱟᱦᱟᱸ ᱨᱮ ᱩᱵᱷᱚᱭ ᱯᱚᱠᱠᱷᱮ ᱠᱟᱛᱷᱟ ᱢᱤᱞᱟᱹᱜᱼᱟ, ᱛᱚᱵᱮ ᱛᱚ ᱚᱱᱟ ᱡᱟᱭᱜᱟ ᱨᱮᱢ ᱤᱭᱟᱹᱭᱟ᱾ ᱩᱵᱷᱚᱭ ᱯᱚᱠᱠᱷᱮ ᱠᱟᱛᱷᱟ ᱡᱚᱠᱷᱚᱱ ᱵᱟᱝ ᱢᱤᱞᱟᱹᱜᱼᱟ, ᱚᱱᱟ ᱡᱟᱭᱜᱟ ᱨᱮᱫᱚ ᱚᱱᱟ ᱫᱚ ᱵᱷᱩᱭᱞᱩ ᱜᱮ ᱠᱟᱛᱷᱟ ᱫᱚ ᱛᱟᱦᱮᱸᱭᱮᱱᱟ᱾ ᱚᱱᱟ ᱨᱮᱱᱟᱜ ᱠᱳᱱᱳ ᱥᱟᱨ ᱠᱟᱛᱷᱟ ᱨᱮᱱᱟᱜ ᱠᱳᱱᱳ ᱤᱭᱟᱹ ᱵᱟᱝ ᱛᱟᱦᱮᱸ ᱞᱮᱱᱟ᱾ ᱡᱟᱦᱟᱸ ᱤᱭᱟᱹᱛᱮ ᱟᱹᱞᱤᱧᱟᱜ ᱵᱚᱭᱦᱟ, ᱵᱷᱟᱭ ᱫᱟᱫᱟ, ᱡᱟᱦᱟᱸ ᱞᱟᱹᱭᱛᱮ ᱠᱟᱛᱷᱟ ᱟᱹᱞᱤᱧᱟᱜ ᱢᱤᱞᱟᱹᱣ ᱟᱠᱟᱱ ᱛᱟᱹᱞᱤᱧᱟ, ᱚᱱᱟ ᱞᱟᱹᱜᱤᱫ ᱛᱮ, ᱥᱤᱨᱤᱯ ᱚᱱᱟ ᱞᱟᱹᱜᱤᱫ ᱛᱮᱜᱮ, ᱮᱴᱟᱜ ᱞᱟᱹᱭ ᱛᱮᱫᱚ ᱠᱳᱱᱳ, ᱚᱱᱟ ᱞᱟᱹᱭᱛᱮ ᱤᱧᱤᱧ ᱪᱟᱞᱟᱜᱼᱟ, ᱮᱴᱟᱜ ᱞᱟᱹᱭᱛᱮ ᱠᱳᱱᱳ ᱟᱞᱳᱪᱚᱱᱟ ᱵᱟᱝ ᱦᱩᱭᱩᱜᱼᱟ, ᱠᱳᱱᱳ ᱜᱟᱞᱢᱟᱨᱟᱣ ᱵᱟᱝ ᱦᱩᱭᱩᱜᱼᱟ᱾ ᱟᱨ ᱤᱧ ᱫᱚ ᱠᱳᱱᱳ ᱜᱟᱞᱢᱟᱨᱟᱣ ᱞᱟᱹᱜᱤᱫ ᱦᱚᱸ ᱵᱟᱹᱧ ᱪᱟᱞᱟᱜ ᱠᱟᱱᱟ᱾ ᱟᱨ ᱛᱤᱥᱚᱜ ᱜᱚᱴᱟ ᱦᱩᱭ ᱠᱟᱱᱟ ᱚᱱᱟ ᱫᱤᱱ ᱫᱚ? ᱫᱤᱱ ᱫᱚ ᱜᱚᱴᱟ ᱫᱚ ᱵᱟᱝ ᱦᱩᱭ ᱟᱠᱟᱱᱟ, ᱤᱧ ᱞᱟᱹᱭ ᱠᱟᱣᱫᱮᱭᱟ ᱟᱜᱚᱥᱴ ᱨᱮᱫᱚ ᱵᱟᱝ ᱦᱩᱭᱩᱜᱼᱟ, ᱥᱮᱯᱴᱮᱢᱵᱚᱨ ᱥᱮᱫ ᱜᱮ ᱦᱩᱭᱩᱜᱼᱟ᱾ ᱫᱤᱱ ᱜᱚᱴᱟ ᱵᱟᱹᱧ ᱜᱚᱴᱟᱣ ᱟᱠᱟᱫᱼᱟ᱾ ᱯᱷᱟᱞᱛᱩ ᱮᱲᱮ ᱠᱟᱛᱷᱟ ᱞᱟᱹᱭ ᱠᱟᱛᱮ ᱞᱟᱵᱷ ᱵᱟᱹᱱᱩᱜᱼᱟ᱾ ᱚᱱᱟ ᱨᱮᱱᱟᱜ ᱡᱤᱢᱢᱮᱫᱟᱨ ᱫᱚ ᱚᱠᱚᱭ ᱦᱟᱛᱟᱣᱟ? ᱦᱮᱸ? ᱫᱟᱭᱤᱛᱛᱚ, ᱚᱱᱟ ᱫᱟᱭᱤᱛᱛᱚ ᱫᱚ ᱚᱠᱚᱭ ᱦᱟᱛᱟᱣᱟᱭ? ᱫᱟᱭᱤᱛᱛᱚ ᱫᱚ ᱤᱧᱟᱹᱝ ᱠᱟᱛᱷᱟ ᱨᱮᱱᱟᱜ ᱢᱚᱠᱥᱚᱫ ᱫᱚ ᱱᱚᱣᱟ ᱜᱮ ᱦᱩᱭᱩᱜ ᱠᱟᱱᱟ, ᱟᱡ ᱛᱚ ᱡᱟᱦᱟᱱᱟᱜ ᱡᱤᱱᱤᱥ ᱨᱮ, ᱨᱩᱵᱤᱱ ᱵᱚᱭᱦᱟ ᱫᱚ ᱮᱜᱽᱨᱤᱢᱮᱱᱴ ᱮ ᱠᱚᱨᱟᱣᱟ ᱡᱟᱦᱟᱱ ᱡᱤᱱᱤᱥ, ᱟᱱᱚᱱᱫᱚ ᱫᱚ ᱵᱤᱱᱟᱹ ᱮᱜᱽᱨᱤᱢᱮᱱᱴ ᱨᱮ, ᱢᱟᱱᱮ ᱢᱟᱹᱱᱢᱤ ᱩᱯᱚᱨ ᱨᱮ ᱯᱟᱹᱛᱭᱟᱹᱣ ᱠᱟᱛᱮ ᱮ ᱪᱟᱞᱟᱜᱼᱟ᱾ ᱨᱩᱵᱤᱱ ᱩᱯᱚᱨ ᱨᱮ, ᱨᱩᱵᱤᱱ ᱦᱮᱢᱵᱨᱚᱢ ᱩᱯᱚᱨ ᱨᱮ ᱯᱟᱹᱛᱭᱟᱹᱣ ᱠᱟᱛᱮ ᱟᱱᱚᱱᱫᱚ ᱫᱚᱭ ᱪᱟᱞᱟᱜ ᱠᱟᱱᱟ᱾ ᱤᱧ ᱫᱚ ᱠᱳᱱᱳ ᱱᱳ ᱮᱜᱽᱨᱤᱢᱮᱱᱴ᱾ ᱟᱹᱞᱤᱧᱟᱜ ᱱᱤᱭᱟᱹ ᱜᱮ ᱢᱚᱠᱥᱚᱫ ᱛᱟᱹᱞᱤᱧ᱾ ᱟᱹᱞᱤᱧ ᱡᱩᱫᱤ ᱨᱩᱵᱤᱱ ᱜᱚᱢᱠᱮ ᱚᱱᱟ ᱡᱟᱭᱜᱟ ᱨᱮ ᱜᱚᱡ ᱦᱚᱪᱚ ᱞᱤᱧᱟᱹᱭ ᱵᱟᱝ, ᱛᱟᱹᱣ ᱨᱮᱦᱚᱸ ᱟᱱᱚᱱᱫᱚ ᱪᱟᱞᱟᱜ ᱮ ᱨᱮᱵᱮᱱᱚᱜᱼᱟ᱾ ᱠᱟᱨᱚᱱ ᱤᱧ ᱦᱚᱸ ᱟᱡ ᱡᱮᱢᱚᱱ ᱥᱟᱹᱨᱤ ᱨᱮᱱᱟᱜ ᱥᱚᱴᱷᱤᱠ ᱥᱚᱛᱛᱚᱨ ᱥᱚᱱᱫᱷᱟᱱᱤ ᱠᱟᱱᱟᱭ, ᱤᱧ ᱦᱚᱸ ᱥᱟᱹᱨᱤ ᱥᱚᱴᱷᱤᱠ ᱥᱚᱛᱛᱚ ᱥᱚᱱᱫᱷᱟᱱ ᱦᱚᱛᱮᱡ ᱛᱮᱞᱤᱧ ᱪᱟᱞᱟᱜ ᱞᱟᱹᱜᱤᱫᱚᱜ ᱠᱟᱱᱟ᱾ ᱮᱴᱟᱜ ᱠᱤᱪᱷᱩ ᱟᱹᱞᱤᱧᱟᱜ ᱢᱚᱠᱥᱚᱫ ᱪᱮᱫ ᱦᱚᱸ ᱵᱟᱹᱱᱩᱜᱼᱟ᱾ ᱚᱱᱠᱟ ᱵᱮᱯᱟᱨ᱾ ᱡᱮ ᱚᱸᱰᱮ ᱟᱹᱞᱤᱧ ᱞᱤᱧ ᱪᱟᱞᱟᱣ ᱞᱮᱱᱠᱷᱟᱱ ᱟᱹᱞᱤᱧ ᱞᱤᱧ ᱞᱟᱵᱷᱚᱵᱟᱱᱚᱜᱼᱟ, ᱟᱹᱞᱤᱧᱟᱜ ᱠᱚᱨᱢᱚ ᱡᱮ ᱤᱭᱟᱹ ᱠᱚ ᱟᱹᱞᱤᱧᱟᱜ ᱠᱷᱚᱛᱤᱜ ᱛᱟᱹᱞᱤᱧᱟ᱾ ᱩᱱᱤ ᱴᱷᱮᱱ 5 ᱫᱤᱱ ᱞᱤᱧ ᱛᱟᱦᱮᱱᱟ ᱥᱮ 3 ᱫᱤᱱ 3 ᱞᱤᱧ ᱛᱟᱦᱮᱱᱟ, ᱟᱹᱞᱤᱧᱟᱜ ᱴᱳᱴᱟᱞᱤ ᱯᱩᱨᱟᱹᱴᱟᱭ ᱜᱮ ᱠᱷᱚᱛᱤ ᱢᱮᱱᱟᱜ ᱟᱠᱟᱫ ᱛᱟᱹᱞᱤᱧᱟ᱾ ᱛᱟᱹᱣ ᱨᱮᱦᱚᱸ ᱠᱟᱛᱷᱟ ᱞᱮᱠᱷᱟᱱ ᱢᱟᱹᱱᱢᱤ ᱴᱷᱮᱱ ᱪᱟᱞᱟᱜ ᱦᱩᱭᱩᱜᱼᱟ, ᱤᱱᱟᱹ ᱜᱮᱛᱟᱞᱤᱧ ᱟᱹᱞᱤᱧᱟᱜ ᱢᱚᱠᱥᱚᱫ ᱫᱚ, ᱮᱴᱟᱜ ᱠᱤᱪᱷᱩ ᱪᱮᱫ ᱦᱚᱸ ᱵᱟᱹᱱᱩᱜᱼᱟ᱾ ᱟᱹᱞᱤᱧ 100 ᱨᱮᱱᱟᱜ 100, ᱟᱹᱞᱤᱧ ᱥᱟᱵ ᱠᱟᱜ ᱢᱮ ᱜᱟᱹᱰᱤ ᱵᱷᱟᱲᱟ ᱠᱟᱛᱮᱫ ᱞᱤᱧ ᱪᱟᱞᱟᱜᱼᱟ, ᱮᱨᱯᱚᱨᱮ ᱨᱤᱴᱟᱨᱱ ᱦᱩᱭᱩᱜ ᱛᱟᱹᱞᱤᱧᱟ, ᱮᱨᱯᱚᱨᱮ ᱞᱤᱧ ᱨᱤᱴᱟᱨᱱ ᱫᱟᱲᱮᱭᱟᱜᱼᱟ ᱥᱮ ᱵᱟᱝ, ᱟᱡ ᱮ ᱜᱚᱡ ᱦᱚᱪᱚ ᱞᱤᱧᱟᱹ ᱥᱮ ᱪᱤᱠᱟ ᱞᱤᱧᱟᱹ, ᱚᱱᱟ ᱫᱚ ᱟᱭᱟᱝ ᱢᱮᱴᱟᱨ ᱠᱟᱱᱟ᱾ ᱠᱤᱱᱛᱩ ᱩᱱᱤ ᱠᱟᱛᱷᱟ ᱞᱤᱧ ᱮᱢ ᱠᱟᱣᱫᱮᱭᱟ, ᱤᱧᱤᱧ ᱯᱳᱸᱪᱷᱟᱜᱼᱟ, ᱠᱤᱱᱛᱩ ᱟᱫᱟᱨᱥ ᱠᱳᱱᱳ ᱱᱤᱭᱟᱹ ᱠᱟᱛᱷᱟ ᱵᱟᱝ ᱜᱷᱟᱱᱴᱟᱜᱼᱟ ᱚᱸᱰᱮ᱾ ᱢᱤᱫᱴᱟᱝ ᱡᱚᱠᱷᱚᱱ ᱡᱟᱦᱟᱸ ᱡᱤᱱᱤᱥ ᱨᱮ ᱟᱹᱞᱤᱧᱟᱜ ᱯᱞᱟᱥ ᱢᱟᱭᱱᱟᱥ ᱯᱚᱭᱮᱱᱴ ᱢᱤᱫ ᱟᱠᱟᱱ ᱛᱟᱹᱞᱤᱧᱟ, ᱚᱱᱟ ᱡᱤᱱᱤᱥ ᱞᱟᱹᱭ ᱛᱮᱜᱮ ᱟᱱᱚᱱᱫᱚ ᱫᱚᱭ ᱪᱟᱞᱟᱜᱼᱟ᱾ ᱯᱚᱨᱮᱛᱮ ᱦᱟᱱᱟ ᱱᱚᱣᱟ ᱨᱚᱵᱤᱱ ᱜᱚᱢᱠᱮ ᱯᱚᱭᱥᱟ ᱠᱟᱛᱷᱟᱭ ᱜᱷᱟᱱᱴᱟᱭᱟ, ᱚᱱᱟ ᱛᱮᱫᱚ ᱟᱹᱞᱤᱧ ᱦᱚᱸ ᱨᱟᱹᱡᱤ ᱫᱚ ᱵᱟᱹᱱᱩᱜ ᱟᱠᱟᱫ ᱞᱤᱧᱟ᱾ ᱠᱟᱨᱚᱱ ᱠᱟᱛᱷᱟ ᱜᱮ ᱵᱟᱝ ᱢᱤᱫ ᱟᱠᱟᱱ ᱛᱟᱞᱟᱝᱟ ᱵᱚᱭᱦᱟ, ᱪᱤᱠᱟᱛᱮ ᱚᱱᱟ ᱚᱸᱰᱮ ᱞᱟᱝ ᱜᱷᱟᱱᱴᱟᱭᱟ? ᱟᱨ ᱜᱚᱢᱠᱮ, ᱩᱵᱷᱚᱭ ᱯᱚᱠᱠᱷᱮ ᱠᱟᱛᱷᱟ ᱞᱟᱹᱭ ᱵᱮᱱ᱾ ᱟᱨ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱟᱵᱮᱱᱟᱜ ᱫᱟᱭᱤᱛᱛᱚ ᱛᱮᱜᱮ ᱵᱮᱱ ᱨᱚᱯᱚᱲ ᱠᱟᱱᱟ ᱟᱨ ᱟᱵᱮᱱᱟᱜ ᱫᱟᱭᱤᱛᱛᱚ ᱛᱮᱜᱮ ᱵᱮᱱ ᱪᱟᱞᱟᱜᱼᱟ ᱛᱚ? ᱦᱮᱸ, ᱟᱹᱞᱤᱧᱟᱜ ᱫᱟᱭᱤᱛᱛᱚ ᱛᱮᱜᱮ᱾ ᱟᱹᱞᱤᱧ ᱥᱮᱫ ᱦᱟᱸᱜ ᱟᱪᱪᱷᱟ, ᱟᱹᱞᱤᱧᱟᱜ ᱫᱟᱭᱤᱛᱛᱚ ᱛᱮᱜᱮ ᱞᱤᱧ ᱯᱳᱸᱪᱷᱟᱜᱼᱟ᱾ ᱦᱮᱸ᱾ ᱟᱹᱞᱤᱧᱟᱜ ᱫᱟᱭᱤᱛᱛᱚ ᱛᱮᱜᱮ ᱢᱮᱱᱮᱫ ᱪᱚᱞᱤᱧ, ᱚᱱᱟ ᱫᱚ ᱯᱩᱨᱟᱹ ᱫᱟᱭᱤᱛᱛᱚ ᱦᱩᱭᱩᱜ ᱠᱟᱱᱟ ᱨᱚᱵᱤᱱ ᱜᱚᱢᱠᱮᱭᱟᱜ᱾ ᱟᱹᱞᱤᱧ, ᱟᱡ ᱮ ᱜᱚᱡ ᱞᱤᱧᱟᱹᱭ ᱥᱮ ᱵᱟᱧᱪᱟᱣ ᱞᱤᱧᱟᱹᱭ ᱥᱮ ᱫᱚᱦᱚ ᱞᱤᱧᱟᱹᱭ ᱥᱮ ᱪᱤᱠᱟᱹ ᱞᱤᱧᱟᱹᱭ, ᱵᱟᱹᱠᱤᱭᱟᱜ ᱫᱚ ᱩᱱᱤᱭᱟᱜ ᱫᱟᱭᱤᱛᱛᱚ᱾ ᱟᱫᱚ ᱟᱵᱮᱱᱟᱜ ᱤᱪᱪᱷᱟᱹ ᱢᱚᱛ ᱛᱮᱵᱮᱱ ᱪᱟᱞᱟᱣ ᱮᱱᱟ, ᱟᱵᱮᱱᱟᱜ ᱤᱪᱪᱷᱟᱹ ᱛᱮᱜᱮ ᱵᱮᱱ ᱠᱚᱨᱟᱣ ᱠᱟᱫᱟ᱾ ᱟᱹᱞᱤᱧ ᱫᱚ ᱚᱱᱟ ᱨᱮᱫᱚ ᱦᱟᱸᱜ ᱫᱟᱭᱤᱛᱛᱚ ᱨᱮᱫᱚ ᱵᱟᱹᱞᱤᱧ ᱛᱟᱦᱮᱸ ᱫᱟᱲᱮᱭᱟᱜᱼᱟ᱾ ᱪᱤᱠᱟᱹᱛᱮ ᱵᱟᱹᱞᱤᱧ ᱛᱟᱦᱮᱸ ᱫᱟᱲᱮᱭᱟᱜᱼᱟ? ᱠᱟᱨᱚᱱ ᱫᱚ ᱦᱩᱭᱩᱜ ᱠᱟᱱᱟ, ᱟᱹᱞᱤᱧ ᱫᱚ ᱚᱱᱟ ᱨᱮᱫᱚ ᱠᱳᱱᱳ ᱤᱭᱟᱹ ᱨᱮ ᱵᱟᱹᱱᱩᱜ ᱞᱤᱧᱟᱹ ᱥᱮ᱾ ᱦᱮᱸ, ᱟᱵᱮᱱ ᱫᱚ ᱵᱟᱹᱱᱩᱜ ᱵᱤᱱᱟ, ᱚᱱᱟ ᱫᱚ ᱥᱟᱹᱨᱤ ᱠᱟᱛᱷᱟ᱾ ᱟᱵᱮᱱᱟᱜ ᱩᱭᱦᱟᱹᱨ ᱛᱮᱜᱮ ᱵᱮᱱ ᱜᱟᱯᱟᱞ ᱢᱟᱨᱟᱣ ᱠᱟᱫᱟ ᱟᱨ ᱟᱵᱮᱱ ᱜᱮᱵᱮᱱ ᱜᱟᱞᱢᱟᱨᱟᱣ ᱠᱟᱫᱟ, ᱪᱮᱫ ᱠᱚᱵᱮᱱ ᱰᱤᱥᱠᱟᱥ ᱠᱟᱫᱟ ᱵᱟᱵᱮᱱ ᱰᱤᱥᱠᱟᱥ ᱠᱟᱫᱟ, ᱟᱹᱞᱤᱧ ᱫᱚᱞᱤᱧ ᱡᱟᱹᱯᱤᱫ ᱠᱟᱜ ᱛᱟᱦᱮᱸᱫ ᱩᱱ ᱥᱚᱢᱚᱭ᱾ ᱦᱮᱸ ᱥᱮ ᱵᱟᱝ? ᱡᱟᱭᱦᱳᱠ, ᱠᱤᱱᱛᱩ ᱱᱚᱜᱼᱚ ᱱᱚᱣᱟ ᱦᱩᱭ ᱠᱟᱱᱟ ᱜᱟᱞᱢᱟᱨᱟᱣ᱾ ᱮᱨᱯᱚᱨᱮ ᱚᱸᱰᱮ ᱡᱮ ᱮᱴᱟᱜ ᱜᱟᱞᱢᱟᱨᱟᱣ ᱨᱮ ᱞᱟᱹᱭ ᱛᱮᱫᱚ ᱟᱹᱞᱤᱧ ᱟᱱᱚᱱᱫᱚ ᱫᱚ ᱵᱟᱭ ᱪᱟᱞᱟᱜ ᱠᱟᱱᱟ᱾ ᱡᱟᱦᱟᱸᱛᱮ ᱵᱟᱱᱟ ᱦᱚᱲᱟᱜ ᱩᱵᱷᱚᱭ ᱯᱚᱠᱠᱷᱮ ᱥᱟᱢᱚᱧᱡᱚᱥᱥᱚ ᱦᱩᱭ ᱠᱟᱱᱟ, ᱚᱱᱟ ᱞᱟᱹᱭᱛᱮ ᱪᱟᱞᱟᱜ ᱠᱟᱱᱟ᱾ ᱚᱱᱟᱜᱮ ᱛᱟᱦᱚᱞᱮ ᱟᱨ ᱮᱴᱟᱜ ᱡᱩᱫᱤ ᱵᱷᱟᱝᱠᱟ ᱵᱷᱟᱹᱠᱩᱲᱟ, ᱚᱱᱟ ᱫᱚ ᱫᱤᱥᱚᱢ ᱦᱚᱲ ᱠᱚ ᱤᱧ ᱱᱚᱣᱟ ᱠᱟᱛᱷᱟ ᱞᱤᱧ ᱞᱟᱹᱭᱮᱜᱼᱟ, ᱡᱮᱴᱟ ᱞᱟᱹᱭᱛᱮ ᱵᱷᱟᱝᱠᱟ ᱵᱷᱟᱹᱠᱩᱲᱟ, ᱚᱱᱛᱮ ᱫᱚ ᱟᱱᱚᱱᱫᱚ ᱫᱚ ᱵᱟᱹᱱᱩᱜᱼᱟ᱾ ᱦᱟᱱᱟᱭ ᱢᱮ, ᱱᱟᱣᱟᱭ ᱢᱮ, ᱚᱱᱟ ᱫᱚ ᱵᱟᱹᱱᱩᱜᱼᱟ᱾ ᱦᱮᱸ ᱛᱚ, ᱴᱷᱤᱠ ᱜᱮᱭᱟ ᱛᱟᱦᱚᱞᱮ ᱜᱚᱝᱠᱮ᱾ ᱴᱷᱤᱠ ᱜᱮᱭᱟ ᱛᱟᱦᱚᱞᱮ, ᱡᱚᱦᱟᱨ ᱜᱮ᱾ ᱚᱱᱮ ᱚᱱᱟ ᱜᱮ ᱜᱟᱞᱢᱟᱨᱟᱣ ᱫᱚ᱾ ᱦᱮᱸ, ᱴᱷᱤᱠ ᱜᱮᱭᱟ᱾ ᱥᱤᱨᱤᱯ ᱢᱤᱫᱴᱟᱝ ᱞᱟᱹᱭ ᱛᱮᱜᱮ ᱞᱤᱧ ᱞᱟᱹᱭᱟᱫ ᱵᱤᱱᱟ᱾ ᱡᱚᱦᱟᱨ ᱜᱮ᱾ ᱦᱮᱸ᱾